ᱩᱱᱠᱩ ᱦᱚᱲ ᱡᱟᱦᱟᱸᱭ ᱫᱚ ᱢᱟᱨᱟᱝ ᱵᱩᱨᱩ ᱜᱮ ᱥᱚᱭᱛᱟᱱ ᱠᱚ ᱢᱮᱛᱟᱭ ᱠᱟᱱ, ᱚᱱᱠᱟᱱᱟᱜ ᱥᱮᱨᱮᱧ ᱠᱚ ᱵᱮᱱᱟᱣ ᱠᱟᱜ, ᱩᱱᱠᱩ ᱦᱚᱲ ᱡᱩᱫᱤ ᱠᱚ ᱵᱟᱦᱟᱜ ᱠᱟᱱ ᱠᱷᱟᱡ, ᱚᱱᱟ ᱫᱚ ᱪᱮᱫ ᱮᱢ ᱢᱮᱱ ᱫᱟᱲᱮᱭᱟᱜᱼᱟ? ᱱᱚᱣᱟ ᱫᱚ ᱢᱤᱫ ᱞᱮᱠᱟᱛᱮ ᱟᱠᱚ ᱡᱟᱦᱟᱸ ᱞᱮᱠᱟᱛᱮ ᱦᱚᱲ ᱞᱮᱠᱷᱟᱜ ᱨᱮᱭᱟᱜ, ᱡᱟᱦᱟᱸ ᱞᱮᱠᱟᱛᱮ ᱟᱠᱚ ᱦᱚᱲ ᱛᱟᱞᱟᱨᱮ ᱥᱚᱜᱮᱜ ᱨᱮᱭᱟᱜ ᱠᱚ ᱠᱩᱨᱩᱢᱩᱴᱩ᱾ ᱚᱸᱰᱮ ᱦᱚᱸ ᱚᱱᱠᱟ ᱜᱮ ᱥᱩᱫ ᱨᱮᱠᱚ ᱵᱟᱦᱟᱜ ᱠᱟᱱᱟ, ᱚᱱᱠᱟ ᱜᱮ ᱫᱟᱜ ᱠᱚ ᱟᱨᱮᱡ ᱡᱚᱝᱟᱜ ᱠᱟᱱᱟ, ᱚᱱᱠᱟ ᱜᱮᱠᱚ ᱪᱤᱠᱟᱹᱭᱮᱫᱟ᱾ ᱢᱮᱱᱠᱷᱟᱱ ᱟᱠᱚᱣᱟᱜ ᱯᱟᱹᱛᱭᱟᱹᱣ ᱟᱨ ᱟᱠᱚᱣᱟᱜ ᱠᱟᱛᱷᱟ ᱞᱮᱠᱟ ᱛᱮᱭᱟᱜ ᱫᱚ ᱚᱱᱟ ᱫᱚ ᱵᱟᱝ ᱠᱟᱱᱟ, ᱚᱱᱟ ᱫᱚ ᱦᱚᱲ ᱠᱷᱚᱡ ᱨᱮᱡ ᱤᱫᱤ ᱠᱟᱛᱮ ᱠᱚ ᱪᱤᱠᱟᱹᱭᱮᱫᱟ᱾ ᱟᱫᱚ ᱱᱚᱣᱟ ᱨᱮᱡ ᱟᱜ ᱪᱮᱫ ᱞᱮᱠᱟ ᱠᱟᱛᱮ ᱟᱵᱚ ᱵᱟᱧᱪᱟᱣ ᱦᱩᱭᱩᱜ ᱛᱟᱵᱚᱱᱟ, ᱚᱱᱟ ᱫᱚ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱥᱳᱥᱟᱞ ᱢᱤᱰᱤᱭᱟ ᱨᱮ ᱢᱤᱫ ᱵᱷᱤᱰᱤᱭᱳ ᱥᱮ ᱠᱤᱪᱷᱩ ᱜᱟᱱ ᱵᱷᱤᱰᱤᱭᱳ ᱫᱚᱢᱮ ᱛᱮᱫ ᱜᱮ ᱵᱷᱟᱭᱨᱟᱞᱚᱜ ᱠᱟᱱᱟ, ᱡᱟᱦᱟᱸ ᱨᱮᱫᱚ ᱧᱮᱞᱚᱜ ᱠᱟᱱᱟ ᱡᱮ ᱜᱤᱨᱡᱟᱹ ᱚᱲᱟᱜ ᱨᱮ ᱥᱮ ᱡᱤᱥᱩ ᱡᱟᱦᱮᱨ ᱠᱚᱨᱮ ᱵᱟᱦᱟ ᱵᱚᱸᱜᱟ ᱠᱚ ᱢᱟᱱᱟᱣ ᱮᱫᱟ ᱠᱚ᱾ ᱟᱭᱢᱟ ᱜᱚᱝᱠᱮ ᱠᱚᱣᱟᱜ ᱟᱭᱢᱟ ᱨᱚᱠᱚᱢᱟᱜ ᱩᱭᱦᱟᱹᱨ ᱛᱟᱠᱚ, ᱟᱭᱢᱟ ᱜᱟᱱ ᱜᱚᱝᱠᱮ ᱠᱚᱣᱟᱜ ᱟᱭᱢᱟ ᱨᱚᱠᱚᱢᱟᱜ ᱠᱩᱠᱞᱤ ᱛᱮᱭᱟᱜ ᱛᱟᱠᱚ᱾ ᱪᱮᱫ ᱥᱟᱹᱨᱤ ᱜᱮ ᱛᱮᱦᱮᱧ ᱜᱤᱨᱡᱟᱹ ᱚᱲᱟᱜ ᱨᱮ ᱵᱟᱦᱟ ᱠᱚᱠᱚ ᱢᱟᱱᱟᱣ ᱜᱮᱭᱟ? ᱪᱮᱫ ᱛᱟᱦᱚᱞᱮ ᱛᱮᱦᱮᱧ ᱫᱚ ᱡᱟᱦᱮᱨ ᱨᱮᱫᱚ ᱵᱟᱦᱟ ᱫᱚ ᱵᱟᱝ ᱠᱚ ᱢᱟᱱᱟᱣ ᱜᱮᱭᱟ? ᱚᱱᱟ ᱥᱟᱶᱛᱮ ᱛᱮᱦᱮᱧ ᱵᱟᱦᱟ ᱫᱚ ᱚᱠᱚᱭ ᱠᱚ ᱢᱟᱱᱟᱣᱟ? ᱪᱮᱫ ᱡᱟᱦᱟᱸᱭ ᱡᱟᱦᱮᱨ ᱵᱚᱸᱜᱟ ᱥᱟᱱᱛᱟᱲ ᱠᱚ ᱩᱱᱠᱩ ᱠᱚ ᱢᱟᱱᱟᱣᱟ, ᱥᱮ ᱡᱟᱦᱟᱸᱭ ᱠᱷᱨᱤᱥᱴᱟᱱ ᱠᱟᱱᱟ ᱠᱚ ᱩᱱᱠᱩ ᱠᱚ ᱢᱟᱱᱟᱣᱟ? ᱱᱚᱝᱠᱟᱱᱟᱜ ᱟᱭᱢᱟ ᱜᱟᱱ ᱠᱩᱠᱞᱤ ᱛᱮᱭᱟᱜ ᱨᱟᱠᱟᱵ ᱠᱟᱱᱟ, ᱚᱱᱟ ᱥᱟᱶᱛᱮ ᱟᱭᱢᱟ ᱜᱟᱱ ᱵᱷᱤᱰᱤᱭᱳ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ᱾ ᱟᱨ ᱦᱮᱸ, ᱱᱚᱣᱟ ᱡᱟᱦᱟᱸ ᱵᱷᱤᱰᱤᱭᱳ ᱛᱮᱭᱟᱨ ᱦᱩᱭᱩᱜ ᱠᱟᱱᱟ, ᱱᱚᱣᱟ ᱫᱚ ᱱᱚᱞᱮᱡᱽ ᱠᱷᱮᱛᱨᱮ ᱨᱮ ᱛᱮᱭᱟᱨ ᱦᱩᱭᱩᱜ ᱠᱟᱱᱟ, ᱡᱟᱦᱟᱸᱭ ᱫᱷᱚᱨᱚᱢ ᱮᱴᱮᱠ ᱞᱟᱹᱜᱤᱫ ᱫᱚ ᱵᱟᱝ ᱛᱮᱭᱟᱨ ᱦᱩᱭᱩᱜ ᱠᱟᱱᱟ᱾ ᱮᱱᱠᱷᱟᱱ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱢᱤᱫ ᱜᱚᱝᱠᱮ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞᱮ ᱠᱟᱱᱟ ᱦᱟᱸᱜ, ᱡᱟᱦᱟᱸ ᱫᱚ ᱥᱚᱨᱚᱛ ᱪᱚᱱᱫᱨᱚ ᱥᱚᱨᱮᱱ ᱜᱚᱝᱠᱮ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱱᱚᱣᱟ ᱠᱚ ᱤᱫᱤ ᱠᱟᱛᱮ ᱜᱟᱞᱢᱟᱨᱟᱣ ᱨᱮᱱᱟᱜ ᱚᱠᱛᱚ ᱦᱚᱸ ᱦᱩᱭ ᱟᱠᱟᱱᱟ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱱᱠᱷᱟᱱ ᱱᱟᱥᱮ ᱫᱷᱟᱨᱟ ᱡᱩᱫᱤ ᱩᱯᱨᱩᱢ ᱮᱢ ᱠᱮᱭᱟ, ᱟᱹᱰᱤ ᱛᱮᱫ ᱜᱮ ᱱᱟᱯᱟᱭ ᱠᱚᱜᱼᱟ᱾ ᱡᱚᱦᱟᱨ, SBN live, ᱤᱧ ᱱᱚᱰᱮ ᱦᱚᱦᱚᱣᱟᱹᱧ ᱞᱟᱹᱜᱤᱫ ᱟᱨ ᱱᱚᱣᱟ ᱚᱠᱛᱮ ᱮᱢᱟᱹᱧ ᱞᱟᱹᱜᱤᱫ᱾ ᱟᱨ ᱩᱯᱨᱩᱢ ᱫᱚ ᱪᱮᱫ ᱤᱧ ᱞᱟᱹᱭᱟ, ᱧᱩᱛᱩᱢ ᱢᱟ ᱡᱚᱛᱚ ᱦᱚᱲ ᱯᱮ ᱧᱮᱞᱮᱫ ᱠᱟᱱ ᱜᱮ, ᱟᱨ ᱥᱟᱱᱛᱟᱞ ᱯᱟᱨᱜᱟᱱᱟ ᱫᱩᱢᱠᱟᱹ ᱨᱮᱱ ᱟᱨ ᱢᱤᱫ ᱠᱟᱹᱢᱤᱭᱟᱹ ᱦᱚᱲ, ᱟᱹᱰᱤ ᱚᱞᱚᱜ ᱯᱟᱲᱦᱟᱜ ᱦᱚᱲ ᱫᱚ ᱵᱟᱝ, ᱢᱮᱱᱠᱷᱟᱱ ᱥᱚᱢᱟᱡᱽ ᱨᱮ ᱡᱟ ᱠᱚ ᱦᱩᱭᱩᱜ ᱠᱟᱱ, ᱚᱱᱟ ᱠᱚ ᱡᱤᱱᱤᱥ ᱫᱚ ᱢᱤᱫ ᱧᱮᱞ, ᱟᱯᱱᱟᱨᱟᱜ ᱢᱮᱫ ᱛᱮ ᱧᱮᱞ ᱟᱨ ᱵᱟᱰᱟᱭ ᱨᱮᱭᱟᱜ ᱠᱩᱨᱩᱢᱩᱴᱩᱭ ᱦᱚᱲ᱾ ᱮᱠᱟᱞ ᱜᱚᱝᱠᱮ, ᱡᱟᱦᱟᱸ ᱞᱮᱠᱟ ᱱᱤᱛ ᱥᱳᱥᱟᱞ ᱢᱤᱰᱤᱭᱟ ᱛᱟᱞᱟᱛᱮ ᱵᱷᱤᱰᱤᱭᱳ ᱠᱚ ᱵᱷᱟᱭᱨᱟᱞᱚᱜ ᱠᱟᱱᱟ, ᱚᱱᱟ ᱥᱟᱶᱛᱮ ᱠᱩᱠᱞᱤ ᱠᱚ ᱟᱭᱢᱟ ᱜᱟᱱ ᱨᱟᱠᱟᱵ ᱠᱟᱱᱟ᱾ ᱡᱟᱦᱟᱸ ᱞᱮᱠᱟ ᱫᱚ ᱱᱤᱛ ᱧᱮᱞᱚᱜ ᱠᱟᱱᱟ, ᱡᱤᱥᱩ ᱡᱟᱦᱮᱨ ᱨᱮ ᱵᱟᱦᱟ ᱵᱚᱸᱜᱟ ᱠᱚ ᱢᱟᱱᱟᱣ ᱮᱫᱟ ᱠᱚ, ᱚᱱᱟ ᱥᱟᱶᱛᱮ ᱠᱷᱨᱤᱥᱴᱟᱱ ᱠᱚ ᱵᱟᱦᱟ ᱠᱚ ᱵᱚᱸᱜᱟᱭᱮᱫᱟ ᱠᱚ᱾ ᱟᱫᱚ ᱟᱹᱰᱤ ᱦᱚᱲᱟᱜ ᱠᱩᱠᱞᱤ ᱛᱮᱭᱟᱜ, ᱡᱩᱫᱤ ᱱᱚᱝᱠᱟ ᱦᱩᱭᱩᱜᱼᱟ, ᱮᱱᱠᱷᱟᱱ ᱫᱚ ᱡᱩᱣᱟᱹᱱ ᱠᱚ ᱵᱟᱝ ᱠᱚ ᱰᱤᱥᱤᱥᱮᱱ ᱫᱟᱲᱮᱭᱟᱜᱼᱟ ᱡᱮ ᱵᱟᱦᱟ ᱵᱚᱸᱜᱟ ᱫᱚ ᱚᱠᱚᱭᱟᱜ ᱠᱟᱱᱟ, ᱡᱟᱦᱟᱸᱭ ᱡᱟᱦᱮᱨ ᱵᱚᱸᱜᱟ ᱥᱟᱱᱛᱟᱲ ᱠᱚᱣᱟᱜ ᱥᱮ ᱠᱷᱨᱤᱥᱴᱟᱱ ᱠᱚᱣᱟᱜ ᱠᱟᱱᱟ᱾ ᱮᱱᱠᱷᱟᱱ ᱦᱚᱸᱜᱼᱚᱭ ᱡᱟᱦᱟᱸ ᱞᱮᱠᱟ ᱱᱤᱛ ᱢᱟᱱᱮ ᱠᱩᱠᱞᱤ ᱠᱚ ᱜᱩᱨᱞᱟᱹᱣ ᱟᱹᱪᱩᱨᱚᱜ ᱠᱟᱱᱟ, ᱡᱟᱦᱟᱸ ᱞᱮᱠᱟ ᱵᱷᱤᱰᱤᱭᱳ ᱠᱚ ᱱᱤᱛ ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱮᱱᱠᱷᱟᱱ ᱱᱚᱣᱟ ᱠᱚ ᱤᱫᱤ ᱠᱟᱛᱮᱫ ᱪᱮᱫ ᱮᱢ ᱢᱮᱱᱟ? ᱱᱚᱣᱟ ᱠᱚ ᱱᱤᱭᱟᱹ ᱫᱚ ᱱᱤᱱᱟᱹᱜ ᱜᱤᱧ ᱢᱮᱱ ᱫᱟᱲᱮᱭᱟᱜᱼᱟ ᱡᱮ ᱱᱤᱛᱚᱜ ᱡᱟᱦᱟᱸ ᱵᱚ ᱧᱮᱞᱮᱫ ᱠᱟᱱ, ᱡᱟᱦᱮᱨ ᱨᱮ ᱡᱟᱦᱟᱸ ᱵᱟᱦᱟ ᱵᱚᱸᱜᱟᱜ ᱠᱟᱱᱟ, ᱱᱚᱣᱟ ᱨᱮᱭᱟᱜ ᱫᱚ ᱟᱹᱰᱤ ᱜᱟᱱ ᱢᱟᱱ ᱢᱟᱱᱚᱛ, ᱢᱮᱛᱟᱜ ᱢᱮ, ᱦᱚᱲ ᱠᱚᱣᱟᱜ ᱡᱚᱛᱚ ᱠᱷᱚᱡ ᱞᱟᱹᱴᱩᱣᱟᱱᱟᱜ ᱫᱷᱚᱨᱚᱢ ᱟᱱᱟᱜ ᱯᱚᱨᱚᱵᱽ ᱫᱚ ᱵᱟᱦᱟ ᱠᱟᱱ ᱜᱮᱭᱟ᱾ ᱟᱭᱢᱟ ᱞᱮᱠᱟᱱᱟᱜ ᱯᱚᱨᱚᱵᱽ ᱢᱮᱱᱟᱜ ᱛᱟᱵᱚᱱᱟ, ᱢᱮᱱᱠᱷᱟᱱ ᱚᱱᱟ ᱢᱩᱫᱽᱨᱮ ᱵᱟᱦᱟ ᱫᱚ ᱡᱚᱛᱚ ᱠᱷᱚᱱ ᱥᱚᱱᱚᱛ ᱟᱱᱟᱜ ᱵᱚ ᱢᱮᱛᱟᱜᱼᱟ᱾ ᱮᱱᱛᱮ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱡᱟᱹᱲᱤ ᱠᱷᱚᱱ ᱡᱟᱦᱟᱸ ᱡᱚᱛᱚ ᱢᱟᱱᱣᱟ ᱵᱚ ᱵᱟᱧᱪᱟᱣ ᱨᱩᱣᱟᱹᱲᱮᱱ, ᱚᱱᱟᱜᱮ ᱟᱵᱚ ᱫᱚ ᱵᱟᱦᱟ ᱨᱩᱯ ᱨᱮᱵᱚ ᱢᱟᱱᱟᱣᱮᱫ ᱠᱟᱱᱟ ᱚᱱᱟ ᱫᱤᱱᱤᱥ ᱨᱮ᱾ ᱟᱨ ᱚᱱᱟ ᱛᱮᱜᱮ ᱫᱟᱜ ᱵᱚ ᱟᱨᱮᱡ ᱡᱚᱝᱟᱜᱼᱟ᱾ ᱟᱨ ᱚᱱᱟ ᱫᱟᱜ ᱟᱨᱮᱡ ᱡᱚᱠᱷᱮᱡ ᱢᱤᱫᱴᱮᱡ ᱠᱟᱛᱷᱟ ᱠᱚ ᱨᱚᱲᱟ, ᱛᱤᱱᱟᱹᱜ ᱜᱟᱱ ᱦᱚᱲ ᱱᱮᱛᱟᱨ ᱠᱚ ᱨᱚᱲ ᱮᱫᱟ ᱥᱮ ᱵᱟᱠᱚ ᱨᱚᱲ ᱮᱫᱟ, ᱚᱱᱟ ᱠᱟᱛᱷᱟ ᱫᱚ ᱠᱟᱱᱟ, "ᱢᱟ ᱡᱤᱭᱟᱹᱲ ᱠᱚᱜ ᱢᱮ᱾" ᱡᱤᱭᱟᱹᱲ ᱠᱚᱜ ᱢᱮ ᱨᱮᱭᱟᱜ ᱢᱟᱱᱮ ᱫᱚ ᱦᱩᱭᱩᱜ ᱠᱟᱱᱟ ᱡᱮ ᱩᱱ ᱡᱚᱠᱷᱮᱡ ᱦᱚᱸ ᱡᱟᱦᱟᱸ ᱥᱮᱸᱜᱮᱞ ᱫᱟᱜ ᱠᱷᱚᱱ ᱠᱚ ᱵᱟᱧᱪᱟᱣ ᱞᱮᱱᱟ ᱟᱨ ᱠᱚ ᱡᱤᱭᱟᱹᱲ ᱞᱮᱱᱟ, ᱚᱱᱠᱟ ᱜᱮ ᱱᱤᱛ ᱦᱚᱸ ᱡᱮᱢᱚᱱ ᱟᱨᱦᱚᱸ ᱡᱤᱭᱟᱹᱲ ᱜᱮ ᱡᱚᱛᱚ ᱦᱚᱲ ᱵᱚ ᱛᱟᱦᱮᱱ, ᱟᱞᱚ ᱡᱮᱢᱚᱱ ᱥᱮᱸᱜᱮᱞ ᱫᱟᱜ ᱛᱮᱫᱚ ᱵᱚ ᱵᱟᱹᱲᱤᱡᱚᱜ᱾ ᱠᱟᱛᱷᱟ ᱛᱟᱦᱮᱸᱭᱮᱱᱟ ᱢᱤᱥᱚᱱ ᱨᱮ ᱥᱮ ᱜᱤᱨᱡᱟᱹ ᱨᱮ ᱡᱟᱦᱟᱸᱭ ᱵᱟᱦᱟ ᱠᱚ ᱢᱟᱱᱟᱣᱮᱫ ᱠᱟᱱ, ᱚᱱᱟ ᱫᱚ ᱵᱟᱦᱟ ᱫᱚ ᱵᱟᱝ ᱠᱟᱱᱟ, ᱚᱱᱟ ᱫᱚ ᱯᱟᱥᱠᱟ ᱥᱮ ᱤᱥᱴᱟᱨ ᱯᱚᱨᱚᱵᱽ ᱠᱚ ᱢᱮᱛᱟᱜᱼᱟ᱾ ᱟᱵᱚ ᱥᱟᱱᱛᱟᱲ ᱡᱟᱦᱟᱸ ᱵᱚ ᱢᱟᱱᱟᱣᱮᱫ ᱠᱟᱱᱟ, ᱱᱚᱣᱟ ᱫᱚ ᱠᱟᱱᱟ ᱢᱤᱫᱴᱮᱡ ᱥᱤᱨᱡᱚᱱ ᱨᱮᱱ ᱡᱚᱛᱚ ᱡᱤᱵᱽ ᱡᱤᱭᱟᱹᱞᱤ ᱠᱚ ᱵᱟᱧᱪᱟᱜ ᱨᱩᱣᱟᱹᱲ ᱨᱮᱭᱟᱜ ᱠᱟᱛᱷᱟ᱾ ᱟᱨ ᱪᱟᱨᱪ ᱨᱮ ᱡᱟᱦᱟᱸ ᱠᱚ ᱢᱟᱱᱟᱣᱮᱫ ᱠᱟᱱ, ᱚᱱᱟ ᱫᱚ ᱡᱤᱥᱩᱭ ᱡᱤᱣᱮᱫ ᱵᱮᱨᱮᱫ ᱮᱱ ᱨᱮᱭᱟᱜ ᱠᱚ ᱢᱟᱱᱟᱣᱮᱫ ᱠᱟᱱᱟ᱾ ᱚᱱᱟ ᱫᱚ ᱟᱵᱚ ᱦᱚᱲᱟᱜ ᱯᱚᱨᱚᱵᱽ ᱫᱚ ᱵᱟᱝ ᱠᱟᱱᱟ᱾ ᱮᱠᱮᱵᱟᱨᱮ ᱱᱚᱰᱮ ᱠᱩᱠᱞᱤ ᱨᱟᱠᱟᱵ ᱜᱚᱫᱚᱜ ᱠᱟᱱᱟ, ᱡᱟᱦᱟᱸ ᱞᱮᱠᱟ ᱫᱚ ᱵᱷᱤᱰᱤᱭᱳ ᱠᱚ ᱛᱟᱞᱟᱛᱮ ᱟᱭᱢᱟ ᱜᱟᱱ ᱡᱟᱭᱜᱟ ᱨᱮ ᱱᱚᱣᱟ ᱧᱮᱞᱚᱜ ᱠᱟᱱᱟ ᱡᱮ ᱵᱟᱦᱟ ᱵᱚᱸᱜᱟ ᱨᱮᱱᱟᱜ ᱨᱩ ᱥᱟᱰᱮ, ᱚᱱᱟ ᱥᱟᱶᱛᱮ ᱛᱩᱢᱫᱟᱜ ᱴᱟᱢᱟᱠ ᱜᱮ ᱵᱟᱦᱟ ᱵᱚᱸᱜᱟ ᱨᱮᱱᱟᱜ ᱟᱸᱡᱚᱢᱚᱜ ᱠᱟᱱᱟ᱾ ᱮᱱᱠᱷᱟᱱ ᱪᱤᱠᱟᱹ ᱞᱮᱠᱟᱛᱮᱢ ᱢᱮᱱ ᱮᱫᱟ ᱡᱮ ᱚᱱᱟ ᱫᱚ ᱵᱟᱦᱟ ᱵᱚᱸᱜᱟ ᱵᱟᱝ ᱠᱟᱱᱟ? ᱵᱟᱦᱟ ᱵᱚᱸᱜᱟ ᱫᱚ ᱱᱚᱣᱟ ᱤᱭᱟᱹᱛᱮ ᱵᱟᱝ ᱞᱮᱠᱷᱟᱜᱼᱟ, ᱮᱱᱛᱮᱫ ᱵᱟᱦᱟ ᱵᱚᱸᱜᱟ ᱨᱮᱭᱟᱜ ᱡᱟᱦᱟᱸ ᱢᱤᱢᱤᱫ ᱜᱚᱴᱮᱡ ᱠᱟᱹᱢᱤ ᱦᱚᱨᱟ ᱠᱟᱱᱟ, ᱩᱱᱠᱩ ᱫᱚ ᱮᱠᱮᱱ ᱚᱱᱟ ᱠᱟᱹᱢᱤ ᱦᱚᱨᱟ ᱢᱚᱛᱚᱡ ᱠᱚ ᱥᱟᱵ ᱮᱫᱟ, ᱚᱱᱟ ᱨᱮᱭᱟᱜ ᱯᱟᱹᱛᱭᱟᱹᱣ ᱛᱮᱫ ᱫᱚ ᱵᱟᱝᱟ᱾ ᱡᱟᱦᱮᱨ ᱨᱮ ᱪᱟᱞᱟᱜ ᱨᱮᱭᱟᱜ ᱢᱟᱱᱮ ᱫᱚ ᱡᱚᱛᱚ ᱠᱷᱚᱱ ᱢᱟᱨᱟᱝ ᱯᱟᱹᱦᱤᱞ ᱩᱛᱟᱹᱨᱟᱜ ᱠᱟᱛᱷᱟ ᱢᱟ ᱠᱟᱱ, ᱟᱵᱚ ᱫᱚ ᱢᱟᱨᱟᱝ ᱵᱩᱨᱩ ᱧᱩᱛᱩᱢ ᱛᱮ ᱵᱚ ᱯᱩᱡᱟᱹᱭᱟ, ᱡᱟᱦᱮᱨ ᱟᱭᱳ ᱧᱩᱛᱩᱢ ᱛᱮᱵᱚ ᱯᱩᱡᱟᱹᱭᱟ, ᱢᱚᱬᱮ ᱠᱚ ᱛᱩᱨᱩᱭ ᱠᱚ ᱧᱩᱛᱩᱢ ᱛᱮᱵᱚ ᱯᱩᱡᱟᱹᱭᱟ᱾ ᱢᱮᱱᱠᱷᱟᱱ ᱱᱚᱰᱮ ᱩᱱᱠᱩ ᱦᱚᱲ ᱡᱟᱦᱟᱸᱭ ᱫᱚ ᱢᱟᱨᱟᱝ ᱵᱩᱨᱩ ᱜᱮ ᱥᱚᱭᱛᱟᱱ ᱠᱚ ᱢᱮᱛᱟᱭ ᱠᱟᱱ, ᱚᱱᱠᱟᱱᱟᱜ ᱥᱮᱨᱮᱧ ᱠᱚ ᱵᱮᱱᱟᱣ ᱠᱟᱜ, ᱩᱱᱠᱩ ᱦᱚᱲ ᱡᱩᱫᱤ ᱠᱚ ᱵᱟᱦᱟᱜ ᱠᱟᱱ ᱠᱷᱟᱡ, ᱚᱱᱟ ᱫᱚ ᱪᱮᱫ ᱮᱢ ᱢᱮᱱ ᱫᱟᱲᱮᱭᱟᱜᱼᱟ? ᱱᱚᱣᱟ ᱫᱚ ᱢᱤᱫ ᱞᱮᱠᱟᱛᱮ ᱟᱠᱚ ᱡᱟᱦᱟᱸ ᱞᱮᱠᱟᱛᱮ ᱦᱚᱲ ᱞᱮᱠᱷᱟᱜ ᱨᱮᱭᱟᱜ, ᱡᱟᱦᱟᱸ ᱞᱮᱠᱟᱛᱮ ᱟᱠᱚ ᱦᱚᱲ ᱛᱟᱞᱟᱨᱮ ᱥᱚᱜᱮᱜ ᱨᱮᱭᱟᱜ ᱠᱚ ᱠᱩᱨᱩᱢᱩᱴᱩᱭᱮᱫᱟ, ᱮᱱᱛᱮᱫ ᱠᱚ ᱞᱮᱱ ᱛᱩᱫ ᱟᱠᱟᱱᱟ ᱟᱠᱚ ᱛᱮᱜᱮ᱾ ᱮᱠᱮᱵᱟᱨᱮ, ᱚᱱᱟ ᱥᱟᱶᱛᱮ ᱱᱤᱛ ᱡᱟᱦᱟᱸ ᱞᱮᱠᱟ ᱠᱩᱠᱞᱤ ᱨᱟᱠᱟᱵ ᱠᱟᱱᱟ, ᱱᱚᱝᱠᱟ ᱜᱮ ᱡᱩᱫᱤ ᱢᱟᱱᱮ ᱠᱷᱨᱤᱥᱴᱟᱱ ᱠᱚ ᱵᱟᱦᱟ ᱵᱚᱸᱜᱟ ᱠᱚ ᱢᱟᱱᱟᱣᱟ ᱠᱚ, ᱮᱱᱠᱷᱟᱱ ᱟᱵᱚᱨᱮᱱ ᱡᱟᱦᱟᱸ ᱡᱩᱣᱟᱹᱱ ᱠᱚ, ᱩᱱᱠᱩ ᱦᱟᱯᱮᱱ ᱫᱤᱱ ᱨᱮ ᱵᱟᱝ ᱠᱚ ᱟᱱᱟᱴᱚᱜᱼᱟ ᱛᱚ, ᱡᱮ ᱵᱟᱦᱟ ᱵᱚᱸᱜᱟ ᱫᱚ ᱚᱠᱚᱭᱟᱜ ᱠᱟᱱᱟ, ᱡᱮ ᱥᱟᱹᱨᱤᱜᱮ ᱡᱟᱦᱮᱨ ᱵᱚᱸᱜᱟ ᱥᱟᱱᱛᱟᱲ ᱠᱚᱣᱟᱜ ᱠᱟᱱᱟ ᱥᱮ ᱠᱷᱨᱤᱥᱴᱟᱱ ᱠᱚᱣᱟᱜ ᱠᱟᱱᱟ, ᱚᱠᱚᱭᱟᱜ ᱠᱟᱱᱟ? ᱮᱱᱠᱷᱟᱱ ᱱᱚᱝᱠᱟᱱᱟᱜ ᱠᱩᱠᱞᱤ ᱠᱚ ᱦᱤᱡᱩᱜ ᱠᱟᱱᱟ᱾ ᱦᱤᱡᱩᱜ ᱜᱮᱭᱟ, ᱱᱚᱝᱠᱟᱱᱟᱜ ᱠᱩᱠᱞᱤ ᱦᱤᱡᱩᱜ ᱜᱮᱭᱟ᱾ ᱟᱨ ᱮᱱᱛᱮᱫ ᱟᱹᱰᱤ ᱥᱟᱢᱟᱱᱱᱚ ᱠᱟᱛᱷᱟ ᱠᱟᱱᱟ, ᱡᱟᱦᱟᱸ ᱫᱚ ᱡᱚᱛᱚ ᱦᱚᱲ ᱵᱚ ᱧᱮᱞ ᱛᱤᱭᱟᱹᱜ ᱮᱫᱟ᱾ ᱚᱸᱰᱮ ᱦᱚᱸ ᱚᱱᱠᱟ ᱜᱮ ᱥᱩᱫ ᱨᱮᱠᱚ ᱵᱟᱦᱟᱜ ᱠᱟᱱᱟ, ᱚᱱᱠᱟ ᱜᱮ ᱫᱟᱜ ᱠᱚ ᱟᱨᱮᱡ ᱡᱚᱝᱟᱜ ᱠᱟᱱᱟ, ᱚᱱᱠᱟ ᱜᱮᱠᱚ ᱪᱤᱠᱟᱭᱮᱫᱟ᱾ ᱢᱮᱱᱠᱷᱟᱱ ᱟᱠᱚᱣᱟᱜ ᱯᱟᱹᱛᱭᱟᱹᱣ ᱟᱨ ᱟᱠᱚᱣᱟᱜ ᱠᱟᱛᱷᱟ ᱞᱮᱠᱟ ᱛᱮᱭᱟᱜ ᱫᱚ ᱚᱱᱟ ᱫᱚ ᱵᱟᱝ ᱠᱟᱱᱟ, ᱚᱱᱟ ᱫᱚ ᱦᱚᱲ ᱠᱷᱚᱡ ᱨᱮᱡ ᱤᱫᱤ ᱠᱟᱛᱮ ᱠᱚ ᱪᱤᱠᱟᱭᱮᱫᱟ᱾ ᱟᱫᱚ ᱱᱚᱣᱟ ᱨᱮᱡ ᱟᱜ ᱪᱮᱫ ᱞᱮᱠᱟ ᱠᱟᱛᱮ ᱟᱵᱚ ᱵᱟᱧᱪᱟᱣ ᱦᱩᱭᱩᱜ ᱛᱟᱵᱚᱱᱟ, ᱚᱱᱟ ᱫᱚ ᱟᱵᱚ ᱚᱱᱟ ᱞᱟᱹᱜᱤᱫ ᱟᱭᱢᱟ ᱜᱟᱱ ᱠᱟᱹᱢᱤ ᱦᱩᱭᱩᱜ ᱛᱟᱵᱚᱱᱟ᱾ ᱮᱠᱮᱵᱟᱨᱮ, ᱮᱱᱠᱷᱟᱱ ᱦᱚᱸᱜᱼᱚᱭ ᱡᱟᱦᱟᱸ ᱞᱮᱠᱟ ᱵᱟᱦᱟ ᱵᱚᱸᱜᱟ ᱫᱚ ᱢᱤᱫᱴᱟᱝ ᱡᱟᱦᱮᱨ ᱵᱚᱸᱜᱟ ᱥᱟᱱᱛᱟᱲ ᱠᱚᱣᱟᱜ ᱠᱟᱱᱟ, ᱮᱱᱠᱷᱟᱱ ᱱᱚᱣᱟ ᱠᱚ ᱱᱤᱛ ᱠᱷᱨᱤᱥᱴᱟᱱ ᱠᱚ ᱠᱚᱵᱽᱡᱟ ᱨᱮᱱᱟᱜ ᱠᱚ ᱪᱮᱥᱴᱟᱭᱮᱫᱟ ᱥᱮ ᱟᱠᱚ ᱥᱮᱱ ᱤᱫᱤ ᱨᱮᱱᱟᱜ ᱠᱚ ᱪᱮᱥᱴᱟᱭᱮᱫᱟ᱾ ᱮᱱᱠᱷᱟᱱ ᱱᱚᱰᱮ ᱦᱚᱲ ᱠᱚᱠᱚ ᱢᱟᱱᱮ ᱟᱱᱟᱴ ᱨᱮᱠᱚ ᱥᱤᱨᱡᱟᱹᱣ ᱦᱚᱴᱚ ᱠᱟᱠᱚ ᱠᱟᱱᱟ᱾ ᱮᱱᱠᱷᱟᱱ ᱱᱚᱣᱟ ᱨᱮᱱᱟᱜ ᱪᱮᱫ ᱰᱟᱦᱟᱨᱮᱢ ᱧᱮᱞ ᱮᱫᱟ? ᱪᱮᱫ ᱢᱟᱹᱱ ᱢᱟᱱᱚᱛ ᱢᱟ ᱠᱚᱢᱚᱜ ᱠᱟᱱ ᱜᱮᱭᱟ ᱡᱟᱦᱟᱸ ᱞᱮᱠᱟ, ᱥᱮ ᱪᱮᱫ ᱞᱮᱠᱟᱢ ᱢᱚᱱᱮᱭᱮᱫᱟ ᱱᱚᱣᱟ ᱨᱮ, ᱡᱟᱦᱟᱸᱭ ᱡᱟᱦᱮᱨ ᱵᱚᱸᱜᱟ ᱥᱟᱱᱛᱟᱲ ᱠᱚ ᱢᱮᱱᱟᱜ ᱠᱚᱣᱟ ᱩᱱᱠᱩᱣᱟᱜ ᱢᱟᱹᱱ ᱢᱟᱱᱚᱛ ᱠᱚ ᱵᱚᱸᱜᱟ ᱵᱩᱨᱩ ᱨᱮᱭᱟᱜ ᱠᱚᱢᱚᱜ ᱠᱟᱱᱟ ᱥᱮ ᱵᱟᱝᱟ, ᱪᱮᱫ ᱮᱢ ᱢᱮᱱᱟ? ᱯᱟᱹᱦᱤᱞ ᱨᱮᱧ ᱢᱮᱱᱟ, ᱱᱚᱣᱟ ᱡᱟᱦᱟᱸ ᱢᱟᱹᱱ ᱢᱟᱱᱚᱛ ᱠᱚᱢ ᱨᱮᱭᱟᱜ ᱠᱟᱛᱷᱟ ᱡᱟᱦᱟᱸ ᱨᱟᱠᱟᱵᱚᱜ ᱠᱟᱱᱟ, ᱡᱟᱦᱟᱸ ᱡᱟᱭᱜᱟ ᱨᱮᱜᱮ ᱠᱨᱤᱥᱪᱟᱱ ᱨᱮᱭᱟᱜ ᱠᱟᱛᱷᱟ ᱨᱟᱠᱟᱵᱚᱜᱼᱟ, ᱡᱚᱛᱚ ᱠᱷᱚᱡ ᱯᱟᱹᱦᱤᱞ ᱫᱚ ᱥᱟᱱᱛᱟᱞᱟᱜ ᱢᱟᱹᱱ ᱢᱟᱱᱚᱛ ᱜᱷᱩᱪᱟᱹᱣ ᱠᱟᱛᱮ ᱜᱮ ᱠᱨᱤᱥᱪᱟᱱ ᱥᱮᱫ ᱫᱚᱠᱚ ᱪᱟᱞᱟᱣ ᱠᱟᱱᱟ᱾ ᱚᱠᱟ ᱞᱮᱠᱟᱛᱮ ᱜᱚᱝᱠᱮ, ᱱᱟᱥᱮ ᱫᱷᱟᱨᱟᱢ ᱞᱟᱹᱭ ᱞᱮᱠᱷᱟᱱ, ᱚᱠᱟ ᱞᱮᱠᱟᱛᱮ? ᱵᱚᱸᱜᱟ ᱵᱩᱨᱩ ᱞᱮᱠᱟᱛᱮ, ᱪᱟᱦᱮ ᱟᱵᱚᱣᱟᱜ ᱡᱟᱦᱟᱱᱟᱜ ᱯᱟᱹᱛᱭᱟᱹᱣ ᱢᱮᱱᱟᱜ ᱚᱱᱟ ᱠᱚ ᱞᱮᱠᱟᱛᱮ, ᱪᱟᱦᱮ ᱟᱵᱚᱣᱟᱜ ᱥᱚᱢᱟᱡᱽ ᱨᱮᱭᱟᱜ ᱡᱟᱦᱟᱸ ᱵᱮᱵᱚᱥᱛᱷᱟ ᱦᱮᱱᱟᱜ ᱚᱱᱟ ᱠᱚ ᱵᱟᱵᱚᱫ ᱛᱮ, ᱡᱚᱛᱚᱣᱟᱜ ᱨᱮᱜᱮ ᱱᱩᱠᱩ ᱫᱚ ᱢᱤᱫᱴᱮᱱ ᱵᱟᱹᱫᱤ ᱞᱮᱠᱟ ᱠᱚ ᱛᱤᱸᱜᱩ ᱤᱫᱤ ᱠᱟᱱᱟ᱾ ᱟᱨ ᱟᱠᱚ ᱛᱟᱞᱟᱨᱮ ᱚᱱᱠᱟ ᱜᱮᱠᱚ ᱯᱟᱨᱪᱟᱨ ᱤᱫᱤ ᱟᱠᱟᱫ ᱛᱮ, ᱢᱮᱱᱠᱷᱟᱱ ᱱᱤᱛᱚᱜ ᱛᱤᱱᱨᱮ ᱟᱨᱟᱠᱥᱚᱱ ᱠᱚᱨᱮᱱᱟᱜ ᱟᱨ ᱠᱚᱨᱮᱱᱟᱜ ᱟᱵᱚᱣᱟᱜ ᱵᱟᱪᱷᱱᱟᱣ ᱠᱚᱨᱮᱱᱟᱜ ᱠᱟᱛᱷᱟ ᱨᱟᱠᱟᱵᱚᱜ ᱠᱟᱱᱟ, ᱟᱫᱚ ᱚᱱᱛᱮ ᱦᱚᱸ ᱥᱚᱜᱮᱜ ᱨᱮᱭᱟᱜ ᱠᱚ ᱠᱩᱨᱩᱢᱩᱴᱩᱭᱮᱫᱟ᱾ ᱟᱨ ᱚᱱᱟ ᱠᱟᱨᱚᱱ ᱛᱮ ᱱᱚᱣᱟ ᱠᱚᱠᱚ ᱪᱤᱠᱟᱭᱮᱫᱟ᱾ ᱟᱫᱚ ᱟᱵᱚ ᱡᱚᱛᱚ ᱟᱵᱚ ᱦᱚᱲ ᱠᱚ ᱛᱟᱞᱟᱨᱮ ᱱᱚᱣᱟ ᱠᱟᱛᱷᱟ ᱯᱟᱥᱱᱟᱣ ᱦᱩᱭ ᱞᱮᱠ ᱠᱟᱱᱟ ᱥᱮ ᱵᱟᱰᱟᱭ ᱦᱚᱪᱚ ᱠᱚ ᱞᱮᱠ ᱠᱟᱱᱟ ᱡᱮ ᱟᱵᱚᱣᱟᱜ ᱨᱮᱦᱮᱫ ᱛᱮᱫ ᱥᱮ ᱟᱵᱚᱣᱟᱜ ᱟᱥᱚᱞ ᱛᱮᱫ ᱫᱚ ᱱᱚᱝᱠᱟ ᱢᱟᱱᱟᱣ ᱵᱟᱛᱟᱣ ᱨᱮᱭᱟᱜ ᱫᱚ ᱵᱟᱝ ᱠᱟᱱᱟ᱾ ᱱᱚᱣᱟ ᱠᱚᱫᱚ ᱮᱠᱮᱱ ᱩᱫᱩᱜᱚᱜ ᱠᱟᱱᱟ, ᱨᱮᱦᱮᱫ ᱫᱚ ᱵᱟᱹᱱᱩᱜᱼᱟ, ᱵᱟᱦᱟ ᱜᱮᱫ ᱟᱹᱜᱩᱣᱟᱜ ᱵᱟᱦᱟ ᱠᱟᱱᱟ, ᱚᱱᱟ ᱫᱚ ᱨᱮᱦᱮᱫ ᱥᱚᱸᱜᱮ ᱡᱚᱲᱟᱣ ᱫᱚ ᱵᱟᱹᱱᱩᱜᱼᱟ᱾ ᱮᱠᱮᱵᱟᱨᱮ᱾ ᱮᱱᱠᱷᱟᱱ ᱢᱟᱱᱮ ᱪᱮᱫ ᱮᱢ ᱢᱮᱱᱟ, ᱪᱤᱠᱟᱹ ᱞᱮᱠᱟᱛᱮ ᱢᱟᱱᱮ ᱱᱚᱣᱟ ᱡᱟᱦᱟᱸ ᱱᱤᱛ ᱧᱮᱞᱚᱜ ᱠᱟᱱᱟ ᱟᱵᱚᱱᱟᱜ ᱡᱟᱦᱟᱸ ᱵᱟᱦᱟ ᱵᱚᱸᱜᱟ ᱨᱮᱭᱟᱜ ᱢᱟᱹᱱ ᱢᱟᱱᱚᱛ ᱛᱟᱵᱚᱱ, ᱚᱱᱟ ᱥᱟᱶᱛᱮ ᱡᱟᱦᱟᱸ ᱞᱮᱠᱟ ᱵᱟᱦᱟ ᱵᱚᱸᱜᱟ ᱨᱮᱱᱟᱜ ᱡᱟᱦᱟᱸ ᱡᱚᱛᱷᱟᱛ ᱡᱟᱭᱜᱟ, ᱡᱟᱦᱟᱸ ᱫᱚ ᱡᱟᱦᱮᱨ ᱜᱟᱲ, ᱚᱱᱟ ᱵᱟᱫ ᱠᱟᱛᱮᱫ ᱮᱴᱟᱜ ᱠᱚᱨᱮ ᱠᱚ ᱠᱚᱨᱟᱣ ᱮᱫᱟ ᱠᱚ, ᱦᱟᱸᱰᱮ ᱱᱟᱰᱮ ᱠᱚ ᱠᱚᱨᱟᱣ ᱮᱫᱟ ᱠᱚ, ᱮᱱᱠᱷᱟᱱ ᱱᱚᱣᱟ ᱨᱮ ᱪᱮᱫ ᱞᱮᱠᱟ, ᱪᱮᱫ ᱪᱤᱠᱟᱹ ᱞᱮᱠᱷᱟᱱ ᱵᱮᱥᱚᱜᱼᱟ, ᱡᱚᱛᱷᱟᱛᱚᱜᱼᱟ? ᱱᱚᱣᱟ ᱠᱚ ᱵᱟᱵᱚᱛ ᱨᱮᱫᱚ ᱡᱮᱞᱮᱠᱟ ᱡᱟᱦᱟᱱ ᱫᱷᱚᱨᱚᱢ ᱨᱮᱱ ᱜᱮ, ᱪᱟᱦᱮ ᱩᱱᱤ ᱢᱩᱥᱞᱟᱹ ᱠᱟᱱᱟᱭ, ᱪᱟᱦᱮ ᱩᱱᱤ ᱦᱤᱱᱫᱩ ᱠᱟᱱᱟᱭ, ᱪᱟᱦᱮ ᱩᱱᱤ ᱠᱷᱨᱤᱥᱪᱟᱱ ᱠᱟᱱᱟᱭ, ᱪᱟᱦᱮ ᱟᱵᱚ ᱦᱚᱲ ᱦᱚᱸ, ᱠᱟᱹᱴᱤᱡ ᱩᱢᱮᱨ ᱠᱷᱚᱱ ᱜᱤᱫᱽᱨᱟᱹ ᱢᱤᱫᱴᱟᱝ ᱚᱱᱟ ᱵᱟᱵᱚᱛ ᱛᱮ ᱵᱟᱰᱟᱭ ᱵᱟᱝ ᱨᱟᱠᱟᱵ ᱟᱭᱟ, ᱵᱟᱵᱚ ᱥᱮᱬᱟ ᱤᱫᱤᱣᱟᱭᱟ ᱚᱱᱟ ᱵᱟᱵᱚᱛ, ᱟᱵᱚᱣᱟᱜ ᱫᱷᱚᱨᱚᱢ ᱵᱟᱵᱚᱛ ᱛᱮ, ᱟᱵᱚᱣᱟᱜ ᱠᱟᱹᱢᱤ ᱦᱚᱨᱟ ᱵᱟᱵᱚᱛ ᱛᱮ, ᱛᱚᱵᱮ ᱠᱷᱟᱱ ᱩᱱᱤ ᱫᱚ ᱵᱟᱝ ᱮ ᱪᱮᱫ ᱫᱟᱲᱮᱭᱟᱜᱼᱟ᱾ ᱟᱨ ᱱᱤᱛᱚᱜ ᱚᱱᱟ ᱥᱛᱷᱤᱛᱤ ᱦᱤᱡᱩᱜ ᱠᱟᱱᱟ, ᱚᱱᱟ ᱵᱚ ᱧᱮᱞ ᱮᱫᱟ᱾ ᱠᱟᱨᱚᱱ ᱠᱟᱱᱟ, ᱢᱤᱫᱴᱮᱱ ᱢᱩᱥᱞᱟᱹ ᱜᱤᱫᱽᱨᱟᱹ ᱫᱚ ᱠᱟᱹᱴᱤᱡ ᱠᱷᱚᱱ ᱩᱱᱤ ᱪᱟᱞᱟᱜᱼᱟ ᱱᱟᱢᱟᱡᱽ, ᱢᱤᱫᱴᱮᱱ ᱠᱷᱨᱤᱥᱪᱟᱱ ᱜᱤᱫᱽᱨᱟᱹ ᱠᱟᱹᱴᱤᱡ ᱠᱷᱚᱱ ᱪᱟᱞᱟᱜ ᱠᱟᱱᱟ ᱜᱤᱨᱡᱟᱹ, ᱢᱤᱫᱴᱮᱱ ᱦᱤᱱᱫᱩ ᱜᱤᱫᱽᱨᱟᱹ ᱠᱟᱹᱴᱤᱡ ᱠᱷᱚᱱ ᱪᱟᱞᱟᱜ ᱠᱟᱱᱟ ᱢᱚᱱᱫᱤᱨ᱾ ᱢᱮᱱᱠᱷᱟᱱ ᱟᱵᱚ ᱦᱚᱲ ᱫᱚ ᱪᱮᱫ ᱵᱚ ᱪᱤᱠᱟᱭᱮᱫᱟ? ᱛᱷᱚᱲᱟ ᱜᱟᱱ ᱡᱩᱫᱤ ᱚᱞᱚᱜ ᱯᱟᱲᱦᱟᱜ ᱠᱟᱱᱟᱭ, ᱛᱷᱚᱲᱟ ᱜᱟᱱ ᱡᱩᱫᱤ ᱴᱷᱤᱠ ᱧᱚᱜ ᱱᱟᱭ, ᱩᱱᱤ ᱫᱚ ᱡᱟᱦᱮᱨ ᱦᱟᱹᱵᱤᱡ ᱫᱚ ᱵᱟᱭ ᱥᱮᱴᱮᱨᱚᱜᱼᱟ, ᱢᱟᱹᱡᱷᱤ ᱛᱷᱟᱱ ᱦᱚᱸ ᱵᱟᱭ ᱥᱮᱴᱮᱨᱚᱜᱼᱟ᱾ ᱟᱨ ᱡᱚᱛᱚ ᱠᱷᱚᱱ ᱢᱟᱨᱟᱝ, ᱡᱟᱦᱟᱸ ᱟᱵᱚ ᱢᱤᱫ ᱯᱤᱲᱦᱤ ᱠᱷᱚᱱ ᱫᱚᱥᱟᱨ ᱯᱤᱲᱦᱤ ᱦᱟᱹᱵᱤᱡ ᱟᱹᱨᱤᱪᱟᱹᱞᱤ ᱪᱟᱞᱟᱣ ᱨᱮᱭᱟᱜ ᱡᱟᱦᱟᱸ ᱠᱟᱛᱷᱟ ᱠᱟᱱᱟ, ᱚᱱᱟ ᱫᱚ ᱠᱟᱱᱟ ᱪᱷᱟᱹᱴᱭᱟᱹᱨ ᱨᱮ, ᱡᱟᱦᱟᱸ ᱫᱚᱵᱚᱱ ᱢᱮᱛᱟᱜ ᱠᱟᱱᱟ ᱪᱟᱪᱳ ᱪᱷᱟᱹᱴᱭᱟᱹᱨ᱾ ᱪᱷᱟᱹᱴᱭᱟᱹᱨ ᱦᱚᱸ ᱟᱭᱢᱟ ᱞᱮᱠᱟᱱᱟ, ᱢᱮᱱᱠᱷᱟᱱ ᱪᱟᱪᱳ ᱪᱷᱟᱹᱴᱭᱟᱹᱨ ᱡᱟᱦᱟᱸ ᱠᱟᱱᱟ, ᱚᱱᱟ ᱨᱮᱜᱮ ᱟᱵᱚ ᱢᱟᱱᱣᱟᱣᱟᱜ ᱡᱟᱱᱟᱢ ᱠᱷᱚᱱ ᱪᱮᱫ ᱠᱚᱵᱚ ᱪᱤᱠᱟ ᱟᱹᱜᱩ ᱟᱠᱟᱫ, ᱪᱮᱫ ᱠᱚᱵᱚ ᱪᱤᱠᱟ ᱠᱟᱱ, ᱟᱨ ᱟᱵᱚᱣᱟᱜ ᱡᱚᱛᱚ ᱠᱟᱛᱷᱟ ᱠᱚ, ᱪᱟᱦᱮ ᱚᱱᱟ ᱥᱚᱨᱦᱟᱭ ᱨᱮᱭᱟᱜ ᱠᱟᱱ, ᱵᱟᱦᱟ ᱨᱮᱭᱟᱜ ᱠᱟᱱ, ᱟᱭᱢᱟ ᱞᱮᱠᱟᱱᱟᱜ, ᱱᱚᱣᱟ ᱠᱚᱫᱚ ᱚᱱᱟ ᱪᱷᱟᱹᱴᱭᱟᱹᱨ ᱡᱚᱠᱷᱚᱡ ᱢᱤᱢᱤᱫ ᱜᱚᱴᱮᱡ ᱜᱤᱫᱽᱨᱟᱹ, ᱦᱟᱨᱟ ᱡᱩᱣᱟᱹᱱ ᱜᱤᱫᱽᱨᱟᱹ ᱞᱟᱹᱭ ᱟᱠᱚ ᱠᱷᱟᱱ, ᱩᱱᱠᱩ ᱠᱚ ᱵᱟᱰᱟᱭ ᱛᱤᱭᱟᱹᱜᱟ ᱡᱮ ᱤᱧ ᱫᱚ ᱱᱚᱣᱟ ᱡᱟᱭᱜᱟ ᱨᱮᱱ ᱠᱟᱹᱱᱟᱹᱧ ᱥᱮ ᱱᱚᱣᱟ ᱠᱟᱹᱱᱟᱹᱧ, ᱱᱩᱭ ᱠᱟᱹᱱᱟᱹᱧ ᱢᱮᱱ ᱠᱟᱛᱮᱫ, ᱟᱹᱫᱤᱵᱟᱹᱥᱤ ᱠᱟᱹᱱᱟᱹᱧ, ᱦᱚᱲ ᱠᱟᱹᱱᱟᱹᱧ, ᱥᱟᱱᱛᱟᱞ ᱠᱟᱹᱱᱟᱹᱧ, ᱚᱠᱟ ᱯᱟᱹᱨᱤᱥ ᱨᱮᱱ ᱠᱟᱹᱱᱟᱹᱧ, ᱚᱠᱟ ᱠᱷᱩᱸᱴ ᱨᱮᱱ ᱠᱟᱹᱱᱟᱹᱧ᱾ ᱢᱮᱱᱠᱷᱟᱱ ᱱᱤᱛ ᱠᱟᱛᱮᱫ ᱱᱚᱝᱠᱟ ᱵᱟᱝ ᱦᱩᱭᱩᱜ ᱠᱟᱱᱛᱮ, ᱪᱷᱟᱹᱴᱭᱟᱹᱨ ᱢᱟ ᱱᱮᱛᱟᱨ ᱢᱟ ᱱᱚᱝᱠᱟ ᱦᱩᱭᱩᱜ ᱠᱟᱱᱟ, ᱢᱟᱸᱰᱣᱟ ᱠᱮᱫᱟ ᱠᱚ, ᱢᱟᱸᱰᱣᱟ ᱞᱟᱛᱟᱨ ᱨᱮᱜᱮ ᱥᱩᱱᱩᱢ ᱥᱟᱥᱟᱝ ᱮ ᱚᱡᱚᱜ ᱟᱫᱮᱭᱟ, ᱪᱷᱟᱹᱴᱭᱟᱹᱨ ᱠᱮᱫᱮᱭᱟᱭ, ᱦᱩᱭᱱᱟ, ᱩᱱᱤ ᱫᱚ ᱵᱩᱡᱽ ᱦᱚᱸ ᱵᱟᱭ ᱵᱩᱡᱽ ᱞᱮᱫᱟ ᱪᱷᱟᱹᱴᱭᱟᱹᱨ᱾ ᱪᱷᱟᱹᱴᱭᱟᱹᱨ ᱨᱮᱭᱟᱜ ᱢᱟᱱᱮ ᱫᱚ ᱟᱥᱚᱞ ᱨᱮᱫᱚ ᱠᱟᱱᱟ, ᱡᱟᱦᱟᱸ ᱟᱢ ᱵᱩᱫᱷ ᱠᱚ ᱦᱤᱥᱟᱹᱵ ᱛᱮᱫᱚ ᱢᱮᱱᱠᱷᱟᱡ ᱫᱤᱠᱥᱟ, ᱠᱨᱤᱥᱪᱟᱱ ᱠᱚ ᱦᱤᱥᱟᱹᱵ ᱛᱮᱫᱚ ᱢᱮᱱᱠᱷᱟᱡ ᱫᱷᱚᱨᱚᱢ ᱪᱮᱫ, ᱟᱨ ᱢᱩᱥᱞᱟᱹ ᱠᱚ ᱦᱤᱥᱟᱹᱵ ᱛᱮᱫᱚ ᱢᱮᱱᱠᱷᱟᱡ ᱚᱱᱟ ᱠᱟᱞᱢᱟ ᱥᱟᱶ ᱥᱟᱶᱛᱮ ᱡᱚᱛᱚᱣᱟᱜ ᱡᱤᱱᱤᱥ ᱪᱮᱫ, ᱚᱱᱠᱟᱱᱟᱜ ᱡᱤᱱᱤᱥ ᱠᱟᱱ ᱜᱮᱭᱟ ᱟᱵᱚᱣᱟᱜ ᱪᱷᱟᱹᱴᱭᱟᱹᱨ ᱫᱚ᱾ ᱟᱨ ᱚᱱᱟ ᱪᱷᱟᱹᱴᱭᱟᱹᱨ ᱡᱩᱫᱤ ᱡᱚᱛᱚ ᱚᱱᱠᱟ ᱜᱷᱟᱨᱚᱸᱡᱽ ᱨᱮᱵᱚ ᱦᱩᱭ ᱦᱚᱪᱚᱭᱟ, ᱪᱤᱠᱟ ᱦᱚᱪᱚᱭᱟ, ᱛᱚᱵᱮ ᱡᱟᱹᱨᱩᱲ ᱜᱤᱫᱽᱨᱟᱹ ᱠᱚᱠᱚ ᱪᱮᱫ ᱛᱟᱵᱚᱱᱟ᱾ ᱟᱨ ᱱᱚᱝᱠᱟᱱᱟᱜ ᱥᱛᱷᱤᱛᱤ ᱦᱚᱸᱵᱚ ᱧᱮᱞ ᱥᱟᱢᱵᱲᱟᱣ ᱫᱟᱲᱮᱭᱟᱜᱼᱟ, ᱫᱟᱨᱟᱢ ᱫᱟᱲᱮᱭᱟᱜᱼᱟ᱾ ᱮᱠᱟᱞ, ᱮᱠᱮᱵᱟᱨᱮ ᱟᱭᱢᱟ ᱥᱟᱨᱦᱟᱣ, ᱟᱹᱰᱤ ᱱᱟᱯᱟᱭ ᱵᱩᱡᱷᱟᱹᱣᱮᱱᱟ ᱦᱚᱸᱜᱼᱚᱭ ᱱᱚᱣᱟ ᱡᱟᱦᱟᱸ ᱠᱟᱛᱷᱟᱢ ᱞᱟᱹᱭ ᱥᱚᱫᱚᱨ ᱠᱮᱫᱟ᱾ ᱮᱱᱠᱷᱟᱱ ᱱᱚᱣᱟ ᱵᱟᱫ ᱛᱮᱦᱚᱸ ᱡᱟᱦᱟᱸ ᱞᱮᱠᱟ ᱱᱤᱛ ᱡᱟᱦᱟᱸ ᱨᱮ ᱛᱟᱦᱟᱸ ᱨᱮ ᱟᱵᱚᱱᱟᱜ ᱡᱟᱦᱟᱸ ᱵᱟᱦᱟ ᱵᱚᱸᱜᱟ, ᱚᱱᱟ ᱠᱚ ᱢᱟᱱᱟᱣ ᱮᱫᱟ ᱠᱚ, ᱟᱨ ᱟᱠᱚ ᱛᱮᱫ ᱛᱮᱦᱚᱸ ᱠᱚ ᱢᱮᱱ ᱮᱫᱟ ᱡᱮ ᱵᱟᱦᱟ ᱞᱮ ᱵᱚᱸᱜᱟᱜ ᱠᱟᱱᱟ, ᱚᱱᱟ ᱥᱟᱶᱛᱮ ᱡᱟᱦᱟᱸ ᱞᱮᱠᱟ ᱟᱵᱚᱱᱟᱜ ᱫᱟᱜ ᱫᱩᱞ ᱢᱮᱱᱟᱜᱼᱟ, ᱚᱱᱟ ᱫᱟᱜ ᱫᱩᱞ ᱦᱚᱸᱠᱚ ᱢᱟᱱᱟᱣ ᱮᱫᱟ ᱠᱚ᱾ ᱥᱩᱫᱷᱩ ᱢᱟᱱᱮ ᱟᱵᱚᱨᱮᱱ ᱵᱚᱸᱜᱟ ᱵᱩᱨᱩ ᱚᱬᱦᱮ ᱛᱮᱫ ᱥᱮ ᱚᱱᱟ ᱠᱷᱚᱲ ᱛᱮᱫ ᱵᱟᱠᱚ ᱠᱚᱨᱟᱣ ᱮᱫᱟ, ᱵᱟᱹᱠᱤ ᱥᱟᱱᱟᱢ ᱞᱮᱠᱟᱱᱟᱜ ᱠᱟᱹᱢᱤ, ᱚᱱᱟ ᱥᱟᱶᱛᱮ ᱡᱟᱦᱟᱸ ᱞᱮᱠᱟ ᱟᱵᱚ ᱛᱩᱢᱫᱟᱜ ᱴᱟᱢᱟᱠ ᱞᱮᱠᱟᱛᱮ ᱵᱚᱱ ᱢᱟᱱᱟᱣᱟ, ᱚᱱᱠᱟ ᱦᱚᱸᱠᱚ ᱧᱮᱞᱚᱜ ᱠᱟᱱᱟ ᱠᱤᱪᱷᱩ ᱠᱤᱪᱷᱩ ᱡᱟᱭᱜᱟ ᱨᱮ᱾ ᱮᱱᱠᱷᱟᱱ ᱱᱚᱣᱟ ᱠᱚ ᱤᱫᱤ ᱠᱟᱛᱮᱫ ᱱᱤᱛ ᱚᱠᱟ ᱞᱮᱠᱟᱱᱟᱜ ᱰᱟᱦᱟᱨ ᱟᱯᱱᱟᱣ ᱞᱮᱱᱠᱷᱟᱱ ᱱᱚᱣᱟ ᱠᱚ ᱠᱚᱢᱚᱜᱼᱟ ᱱᱤᱛᱚᱜᱟᱜ ᱥᱤᱪᱩᱭᱮᱥᱚᱱ ᱨᱮ? ᱡᱚᱛᱚ ᱠᱷᱚᱡ ᱯᱟᱹᱦᱤᱞ ᱢᱟ ᱮᱦᱚᱵ ᱨᱮ ᱛᱷᱚᱲᱟ ᱠᱟᱹᱴᱤᱡ ᱤᱧ ᱨᱚᱲ ᱞᱮᱫ ᱜᱮᱭᱟ ᱱᱚᱣᱟ ᱵᱟᱵᱚᱫ ᱛᱮ, ᱡᱮ ᱩᱱᱠᱩ ᱫᱚ ᱟᱵᱚᱣᱟᱜ ᱮᱠᱮᱱ ᱠᱟᱹᱢᱤ ᱦᱚᱨᱟ ᱛᱮᱫ ᱠᱚ ᱧᱮᱞ ᱮᱫᱟ, ᱚᱱᱟᱨᱮ ᱢᱮᱱᱟᱜ ᱯᱟᱹᱛᱭᱟᱹᱣ ᱛᱮᱫ ᱫᱚ ᱵᱟᱝᱟ᱾ ᱮᱠᱮᱵᱟᱨᱮ᱾ ᱦᱮᱸ, ᱟᱫᱚ ᱱᱚᱰᱮ ᱫᱚ ᱠᱟᱛᱷᱟ ᱦᱩᱭᱩᱜ ᱠᱟᱱᱟ, ᱱᱚᱜᱼᱚ ᱱᱚᱣᱟ ᱜᱮ ᱵᱷᱮᱫ ᱵᱷᱟᱸᱜᱟᱣ ᱫᱚᱠᱚ ᱢᱮᱛᱟᱜᱼᱟ᱾ ᱵᱷᱮᱫ ᱵᱷᱟᱸᱜᱟᱣ ᱫᱚ ᱪᱮᱫ ᱞᱮᱠᱟ? ᱡᱮᱞᱮᱠᱟ ᱠᱚ ᱢᱮᱱᱫᱟ, ᱟᱹᱫᱤᱵᱟᱹᱥᱤ ᱫᱚ ᱚᱠᱚᱭ? ᱯᱟᱹᱧᱪᱤ ᱦᱚᱲ, ᱯᱟᱹᱧᱪᱤ ᱯᱟᱲᱦᱟᱸᱰᱟᱭ ᱵᱟᱸᱫᱮᱭᱟ, ᱦᱚᱲ ᱛᱮᱭ ᱨᱚᱲᱟ, ᱮᱱᱮᱡ ᱥᱮᱨᱮᱧᱟᱭ, ᱦᱮᱸ, ᱵᱟᱦᱟ ᱨᱮ ᱫᱟᱜ ᱮ ᱫᱩᱞ ᱡᱚᱝᱟᱜ ᱠᱟᱱᱟ, ᱟᱠᱷᱲᱟ ᱨᱮ ᱮᱱᱮᱡ ᱠᱟᱱᱟ᱾ ᱟᱫᱚ ᱮᱱᱮᱡ ᱟᱠᱷᱲᱟ ᱨᱮᱫᱚ ᱡᱟᱦᱟᱸᱭ ᱜᱮᱭ ᱥᱮᱞᱮᱫ ᱫᱟᱲᱮᱭᱟᱜᱼᱟ, ᱩᱱᱤ ᱫᱚ ᱦᱚᱲ ᱫᱚ ᱚᱦᱚᱢ ᱢᱮᱱ ᱠᱮᱭᱟ᱾ ᱦᱚᱲ ᱨᱚᱲ ᱫᱚ ᱟᱵᱚ ᱛᱟᱞᱟᱨᱮ ᱡᱟᱦᱟᱸᱭ ᱠᱚ ᱵᱮᱯᱟᱨᱮᱫ ᱠᱟᱱᱟ, ᱩᱱᱠᱩ ᱦᱚᱸ ᱦᱚᱲ ᱛᱮᱠᱚ ᱨᱚᱲ ᱠᱚ ᱪᱮᱫ ᱫᱟ, ᱩᱱᱤ ᱦᱚᱸ ᱦᱚᱲ ᱫᱚ ᱵᱟᱭ ᱞᱮᱠᱷᱟᱜᱼᱟ᱾ ᱦᱚᱨᱚᱜ ᱵᱟᱸᱫᱮ ᱡᱟᱦᱟᱸ ᱯᱟᱹᱧᱪᱤ ᱯᱟᱲᱦᱟᱴ ᱠᱚ ᱢᱮᱛᱟᱜᱼᱟ, ᱚᱱᱟ ᱫᱚ ᱯᱷᱮᱥᱚᱱ ᱨᱮᱭᱟᱜ ᱡᱤᱱᱤᱥ ᱠᱟᱱᱟ᱾ ᱱᱤᱛᱟᱜ ᱚᱠᱛᱮ ᱨᱮ ᱡᱟᱦᱟᱸᱭ ᱜᱮᱭ ᱞᱟᱫᱮ ᱫᱟᱲᱮᱭᱟᱜᱼᱟ, ᱵᱟᱢ ᱢᱟᱱᱟ ᱫᱟᱲᱮᱭᱟᱭᱟ᱾ ᱦᱮᱸ᱾ ᱚᱱᱟ ᱦᱚᱸ ᱵᱟᱪᱷᱱᱟᱣ ᱫᱚ ᱵᱟᱝ ᱠᱟᱱᱟ᱾ ᱟᱵᱚ ᱦᱚᱲᱟᱜ ᱵᱟᱪᱷᱱᱟᱣ ᱫᱚ ᱠᱟᱱᱟ ᱠᱩᱞᱦᱤ ᱢᱩᱪᱟᱹᱫ ᱨᱮ ᱛᱟᱵᱚᱱ, ᱠᱩᱞᱦᱤ ᱠᱷᱚᱱ ᱱᱟᱥᱮᱭᱟᱜ ᱯᱷᱟᱨᱟᱠ ᱨᱮ ᱡᱟᱦᱮᱨ, ᱛᱟᱞᱟ ᱠᱩᱞᱦᱤ ᱨᱮ ᱛᱟᱵᱚᱱ ᱢᱟᱹᱡᱷᱤ ᱛᱷᱟᱱ᱾ ᱢᱤᱢᱤᱫ ᱜᱚᱴᱮᱡ ᱯᱚᱨᱚᱵᱽ ᱯᱚᱨᱵᱟᱥ, ᱢᱤᱢᱤᱫ ᱜᱚᱴᱮᱡ ᱠᱟᱹᱢᱤ ᱦᱚᱨᱟ, ᱟᱨ ᱚᱱᱟ ᱨᱮᱦᱚᱸ ᱵᱷᱮᱫ᱾ ᱚᱱᱟ ᱠᱚ ᱡᱟᱦᱟᱸᱭ ᱵᱟᱭ ᱢᱟᱱᱟᱣ ᱵᱟᱛᱟᱣᱮᱫ ᱠᱷᱟᱱ ᱫᱚ ᱩᱱᱤ ᱫᱚ ᱪᱮᱠᱟ ᱞᱮᱠᱟᱛᱮᱢ ᱞᱮᱠᱷᱟᱭᱮᱭᱟ? ᱟᱨ ᱟᱡᱛᱮ ᱞᱮᱠᱷᱟᱜ ᱠᱟᱱ ᱠᱷᱟᱡ ᱫᱚ ᱚᱸᱰᱮ ᱫᱚ ᱡᱚᱵᱚᱨᱡᱚᱥᱛᱤ ᱞᱮᱠᱷᱟᱜ ᱠᱟᱱᱟ, ᱚᱱᱟ ᱦᱚᱸ ᱢᱤᱫᱴᱮᱱ ᱡᱩᱫᱟᱹ ᱞᱮᱠᱟᱱᱟᱜ ᱥᱳᱥᱟᱭᱴᱤ ᱵᱮᱱᱟᱣ ᱫᱟᱲᱮᱭᱟᱜᱼᱟ, ᱡᱩᱫᱟᱹ ᱞᱮᱠᱟᱱᱟᱜ ᱩᱱᱠᱩᱣᱟᱜ ᱥᱚᱢᱟᱡᱽ ᱦᱩᱭ ᱫᱟᱲᱮᱭᱟᱜᱼᱟ᱾ ᱢᱮᱱᱠᱷᱟᱱ ᱟᱵᱚᱣᱟᱜ ᱥᱚᱢᱟᱡᱽ ᱨᱮᱫᱚ ᱚᱱᱠᱟ ᱫᱚ ᱵᱟᱝ ᱜᱮ ᱜᱟᱱᱚᱜᱼᱟ᱾ ᱮᱱᱠᱷᱟᱱ ᱫᱚ ᱩᱱᱤ ᱫᱚ ᱥᱟᱱᱛᱟᱲ ᱨᱮᱫᱚ ᱵᱟᱭ ᱞᱮᱠᱷᱟᱜ ᱠᱟᱱᱟᱭ ᱛᱚᱵᱮ ᱠᱷᱟᱱ ᱫᱚ᱾ ᱵᱟᱝ ᱜᱮ᱾ ᱮᱠᱮᱵᱟᱨᱮ᱾ ᱮᱱᱠᱷᱟᱱ ᱱᱤᱛᱚᱜ ᱡᱟᱦᱟᱸ ᱞᱮᱠᱟ ᱫᱚ ᱱᱚᱝᱠᱟᱱᱟᱜ ᱥᱤᱪᱩᱭᱮᱥᱚᱱ ᱧᱮᱞᱚᱜ ᱠᱟᱱᱟ, ᱡᱟᱦᱟᱸ ᱫᱚ ᱦᱟᱸᱜ ᱡᱟᱦᱮᱨ ᱵᱟᱫ ᱠᱟᱛᱮᱫ ᱮᱴᱟᱜ ᱠᱚᱨᱮ ᱠᱚ ᱵᱚᱸᱜᱟ ᱵᱩᱨᱩᱭ ᱫᱟᱠᱚ, ᱟᱨ ᱱᱚᱝᱠᱟ ᱜᱮ ᱡᱩᱫᱤ ᱦᱩᱭᱩᱜᱼᱟ, ᱮᱱᱠᱷᱟᱱ ᱟᱜᱟᱢ ᱰᱟᱦᱟᱨ ᱨᱮ ᱟᱵᱚᱨᱮᱱ ᱡᱩᱣᱟᱹᱱ ᱠᱚᱴᱷᱮᱱ ᱪᱮᱫ ᱢᱮᱥᱮᱡᱽ ᱪᱟᱞᱟᱜ ᱠᱟᱱᱟ, ᱥᱮ ᱟᱵᱚ ᱴᱷᱮᱱ ᱚᱠᱟ ᱞᱮᱠᱟᱱᱟᱜ ᱟᱱᱟᱴ ᱥᱟᱢᱟᱝ ᱫᱟᱯᱨᱟᱢ ᱦᱤᱡᱩᱜ ᱠᱟᱱᱟ? ᱮᱴᱟᱜ ᱠᱚᱨᱮ ᱫᱚ ᱵᱟᱠᱚ ᱵᱚᱸᱜᱟ ᱵᱩᱨᱩᱭᱮᱫᱟ, ᱮᱱᱟᱱ ᱨᱮᱧ ᱨᱚᱲ ᱠᱮᱫ ᱞᱮᱠᱟ, ᱵᱟᱠᱚ ᱵᱚᱸᱜᱟ ᱵᱩᱨᱩᱭᱮᱫᱟ᱾ ᱮᱠᱮᱵᱟᱨᱮ, ᱮᱱᱠᱷᱟᱱ ᱱᱚᱣᱟ ᱡᱟᱦᱟᱸ, ᱮᱠᱮᱵᱟᱨᱮ ᱜᱚᱝᱠᱮ, ᱮᱠᱮᱵᱟᱨᱮ, ᱟᱫᱚ ᱦᱚᱸᱜᱼᱚᱭ ᱡᱟᱦᱟᱸ ᱞᱮᱠᱟ ᱠᱚ ᱥᱚᱫᱚᱨᱚᱜ ᱠᱟᱱᱟ ᱠᱚ, ᱵᱟᱦᱟ ᱵᱚᱸᱜᱟᱜ ᱠᱟᱱᱟᱞᱮ, ᱟᱞᱮᱭᱟᱜ ᱦᱚᱸ, ᱟᱞᱮᱭᱟᱜ ᱵᱟᱦᱟ ᱵᱚᱸᱜᱟ ᱛᱟᱞᱮ, ᱮᱱᱠᱷᱟᱱ ᱱᱚᱣᱟ ᱨᱮ ᱮᱱᱠᱷᱟᱱ ᱚᱠᱟ ᱞᱮᱠᱟᱱᱟᱜ ᱟᱱᱟᱴ ᱥᱟᱢᱟᱝ ᱫᱟᱯᱨᱟᱢ ᱦᱤᱡᱩᱜ ᱠᱟᱱᱟ? ᱟᱱᱟᱴ ᱫᱚ ᱦᱤᱡᱩᱜ ᱠᱟᱱ ᱜᱮᱭᱟ᱾ ᱟᱫᱚ ᱱᱚᱣᱟ ᱡᱤᱱᱤᱥ ᱫᱚ ᱟᱠᱚ ᱦᱚᱸ ᱵᱟᱲᱟᱭ ᱞᱮᱠ ᱠᱟᱱ ᱛᱟᱠᱚᱣᱟ, ᱟᱵᱚ ᱛᱤᱱᱟᱹᱜ ᱵᱚ ᱥᱚᱱᱛᱚᱨ, ᱟᱵᱚ ᱥᱚᱱᱛᱚᱨ, ᱮᱱᱛᱮ ᱟᱵᱚ ᱛᱟᱞᱟ ᱠᱷᱚᱱ ᱜᱮᱠᱚ ᱥᱮᱱ ᱠᱟᱱᱟ᱾ ᱩᱱᱠᱩ ᱫᱚ ᱡᱟᱦᱟᱸ ᱵᱟᱨᱦᱮ ᱠᱷᱚᱱ ᱦᱮᱡ ᱦᱚᱲ ᱫᱚ ᱵᱟᱝ ᱠᱟᱱᱟ ᱠᱚ, ᱟᱵᱚ ᱛᱟᱞᱟ ᱠᱷᱚᱱ ᱜᱮᱠᱚ ᱥᱮᱱ ᱠᱟᱱᱟ᱾ ᱟᱫᱚ ᱩᱱᱠᱩ ᱱᱚᱣᱟ ᱡᱤᱱᱤᱥ ᱵᱟᱲᱟᱭ ᱞᱮᱠ ᱠᱟᱱ ᱛᱟᱠᱚᱣᱟ ᱡᱮ ᱥᱤᱨᱡᱚᱱ ᱨᱮᱱ ᱡᱚᱛᱚ ᱠᱚ ᱡᱤᱵᱽ ᱡᱤᱭᱟᱹᱞᱤ ᱵᱟᱧᱪᱟᱜ ᱨᱮᱭᱟᱜ ᱯᱚᱨᱚᱵᱽ ᱵᱟᱦᱟ ᱠᱟᱱᱟ, ᱟᱨ ᱟᱠᱚ ᱫᱚ ᱚᱱᱮ ᱡᱤᱥᱩᱣᱟᱜ ᱵᱟᱧᱪᱟᱜ ᱨᱮᱭᱟᱜ ᱯᱚᱨᱚᱵᱽ ᱨᱮ ᱵᱟᱦᱟ ᱠᱚ ᱢᱟᱱᱟᱣ ᱮᱫᱟ᱾ ᱟᱫᱚ ᱚᱠᱟ ᱞᱮᱠᱟ ᱱᱚᱣᱟ ᱫᱚ ᱵᱟᱪᱚ ᱜᱟᱱ ᱞᱮᱱ? ᱩᱱᱠᱩ ᱦᱚᱸ ᱵᱩᱡᱷᱟᱹᱣ ᱞᱮᱠ ᱠᱟᱱᱟ, ᱟᱨ ᱟᱵᱚ ᱦᱚᱸ ᱡᱮᱢᱚᱱ ᱫᱟᱨᱟᱭ ᱯᱤᱲᱦᱤ ᱦᱤᱡᱩᱜ ᱠᱟᱱ ᱟᱨ ᱱᱤᱛᱚᱜ ᱡᱩᱣᱟᱹᱱᱚᱜ, ᱦᱟᱨᱟ ᱡᱩᱣᱟᱹᱱᱚᱜ ᱠᱟᱱ ᱠᱚᱲᱟ ᱠᱩᱲᱤ ᱵᱚ ᱵᱩᱡᱷᱟᱹᱣ ᱦᱚᱪᱚ ᱫᱟᱲᱮᱭᱟᱠᱚ ᱡᱮ ᱱᱚᱣᱟ ᱫᱚ ᱵᱷᱮᱫ ᱢᱮᱱᱟᱜᱼᱟ, ᱱᱚᱣᱟ ᱠᱤᱱ ᱫᱚ ᱡᱩᱫᱟᱹ ᱡᱩᱫᱟᱹ ᱡᱤᱱᱤᱥ ᱠᱟᱱᱟ᱾ ᱠᱷᱟᱹᱞᱤ ᱩᱫᱩᱜᱚᱜ ᱢᱚᱛᱚᱡ ᱫᱚ ᱯᱚᱨᱚᱵᱽ ᱯᱚᱨᱵᱟᱥ ᱫᱚ ᱵᱟᱝ ᱠᱟᱱᱟ᱾ ᱡᱚᱛᱚ ᱠᱷᱚᱡ ᱥᱚᱱᱚᱛᱟᱱᱟᱜ ᱯᱚᱨᱚᱵᱽ ᱠᱟᱱᱟ ᱵᱟᱦᱟ ᱫᱚ, ᱟᱨ ᱡᱚᱛᱚ ᱠᱷᱚᱡ ᱢᱟᱱᱟᱣ ᱜᱟᱱᱟᱣ ᱠᱟᱛᱮ ᱯᱩᱡᱟᱹ ᱟᱱᱟᱜ ᱠᱟᱱᱟ ᱱᱚᱣᱟ᱾ ᱮᱠᱮᱵᱟᱨᱮ, ᱮᱱᱠᱷᱟᱱ ᱱᱟᱥᱮᱱᱟᱜ ᱱᱚᱰᱮ ᱢᱤᱫᱴᱟᱝ, ᱡᱮᱦᱮᱛᱩ ᱱᱚᱣᱟ ᱫᱚ ᱦᱟᱸᱜ ᱥᱟᱱᱟᱢ ᱨᱚᱠᱚᱢ ᱨᱮᱱ ᱦᱚᱲ ᱠᱚᱜᱮ ᱠᱚ ᱧᱮᱞᱟ ᱠᱚ ᱦᱟᱸᱜ, ᱮᱱᱠᱷᱟᱱ ᱱᱟᱥᱮᱱᱟᱜ ᱠᱩᱠᱞᱤᱧ ᱨᱟᱠᱟᱵ ᱛᱟᱨᱟᱭ ᱜᱮᱭᱟ ᱥᱮ ᱨᱟᱠᱟᱵ ᱛᱟᱨᱟᱜ ᱠᱟᱱ ᱜᱮᱭᱟ᱾ ᱦᱚᱸᱜᱼᱚᱭ ᱟᱵᱚ ᱫᱚ ᱵᱟᱦᱟ ᱵᱚᱸᱜᱟ ᱨᱮ ᱥᱟᱨᱡᱚᱢ ᱵᱟᱦᱟ ᱟᱨ ᱢᱟᱛᱠᱚᱢ ᱜᱮᱞᱮ ᱵᱚᱱ ᱵᱚᱸᱜᱟᱭᱟ, ᱮᱱᱠᱷᱟᱱ ᱪᱮᱫᱟᱜ ᱥᱟᱨᱡᱚᱢ ᱵᱟᱦᱟ ᱵᱚᱱ ᱵᱚᱸᱜᱟᱭᱟ, ᱱᱚᱣᱟᱴᱟᱜ ᱡᱩᱫᱤ ᱱᱟᱥᱮᱱᱟᱜ ᱮᱢ ᱠᱞᱤᱭᱟᱨᱟ, ᱮᱱᱠᱷᱟᱱ ᱟᱠᱚ ᱴᱷᱮᱱ ᱦᱚᱸ ᱠᱞᱤᱭᱟᱨᱚᱜᱼᱟ ᱡᱮ ᱟᱠᱚ ᱫᱚ ᱪᱮᱫᱟᱜ ᱵᱟᱹᱪᱩᱜ ᱛᱟᱠᱚᱣᱟ ᱵᱟᱦᱟ ᱵᱚᱸᱜᱟ ᱥᱮ ᱟᱵᱚᱣᱟᱜ ᱫᱚ ᱪᱮᱫᱟᱜ ᱢᱮᱱᱟᱜᱼᱟ᱾ ᱧᱮᱞ ᱢᱮ, ᱵᱟᱦᱟ ᱵᱚᱸᱜᱟ ᱨᱮ ᱥᱟᱨᱡᱚᱢ ᱵᱚ ᱵᱟᱦᱟᱭᱮᱫ ᱠᱟᱱᱟ ᱟᱨ ᱢᱟᱛᱠᱚᱢ ᱦᱚᱸ᱾ ᱢᱟᱛᱠᱚᱢ ᱜᱮᱞᱮ᱾ ᱥᱟᱨᱡᱚᱢ ᱨᱮᱭᱟᱜ ᱫᱚ ᱩᱱᱟᱹᱜ ᱰᱤᱴᱮᱞᱥ ᱫᱚ ᱵᱟᱹᱧ ᱵᱟᱰᱟᱭᱟ, ᱢᱮᱱᱠᱷᱟᱱ ᱟᱵᱚᱣᱟᱜ ᱪᱮᱫᱟᱜ ᱡᱮ ᱯᱩᱡᱟᱹ ᱨᱮᱭᱟᱜ ᱟᱥᱚᱞ ᱠᱷᱚᱸᱰ ᱜᱮ ᱥᱟᱨᱡᱚᱢ ᱠᱟᱱ ᱛᱟᱵᱚᱱᱟ᱾ ᱢᱟᱨᱟᱝ ᱵᱩᱨᱩ ᱠᱟᱱ, ᱪᱟᱦᱮ ᱡᱟᱦᱮᱨ ᱟᱭᱳ ᱠᱟᱱ, ᱥᱟᱨᱡᱚᱢ ᱵᱩᱴᱟᱹ ᱨᱮᱜᱮ, ᱡᱟᱦᱮᱨ ᱦᱚᱸ ᱥᱟᱨᱡᱚᱢ ᱱᱤᱭᱟᱹ ᱜᱮᱵᱚ ᱵᱮᱱᱟᱣᱮᱫ ᱠᱟᱱᱟ᱾ ᱚᱱᱟᱛᱮᱧ ᱢᱮᱱᱟ ᱯᱟᱥᱮᱡ ᱯᱟᱹᱦᱤᱞ ᱯᱨᱟᱭᱳᱨᱤᱴᱤ ᱚᱱᱟ ᱠᱚ ᱮᱢᱟᱣ ᱠᱟᱣᱫᱟ ᱥᱟᱨᱡᱚᱢ ᱜᱮ᱾ ᱮᱠᱮᱵᱟᱨᱮ᱾ ᱮᱱᱠᱷᱟᱱ ᱦᱚᱸᱜᱼᱚᱭ ᱱᱚᱣᱟ ᱨᱮᱭᱟᱜ ᱡᱩᱫᱤ ᱟᱵᱚ ᱵᱷᱮᱫ ᱵᱚᱱ ᱯᱟᱸᱡᱟᱭᱟ ᱥᱮ ᱱᱚᱣᱟ ᱨᱮᱭᱟᱜ ᱡᱩᱫᱤ ᱠᱟᱛᱷᱟ ᱵᱚᱱ ᱯᱟᱸᱡᱟᱭᱟ, ᱮᱱᱠᱷᱟᱱ ᱜᱮᱵᱚᱱ ᱵᱟᱲᱟᱭ ᱫᱟᱲᱮᱭᱟᱜᱼᱟ ᱡᱮ ᱟᱵᱚ ᱫᱚ ᱦᱟᱸᱜ ᱥᱟᱨᱡᱚᱢ ᱵᱟᱦᱟ ᱪᱮᱫᱟᱜ ᱵᱚᱱ ᱢᱟᱱᱟᱣ ᱮᱫᱟ ᱟᱨ ᱠᱷᱨᱤᱥᱴᱟᱱ ᱠᱚᱣᱟᱜ ᱫᱚ ᱮᱴᱟᱜ ᱮᱴᱟᱜ ᱠᱚᱨᱮ ᱡᱟᱦᱟᱸ ᱠᱚᱨᱮ ᱢᱮᱱᱟᱜ ᱠᱚᱣᱟ ᱚᱱᱟ ᱠᱚᱨᱮ ᱪᱮᱫᱟᱜ ᱱᱚᱣᱟ ᱥᱟᱨᱡᱚᱢ ᱵᱟᱦᱟ ᱵᱟᱝ ᱠᱚ ᱢᱟᱱᱟᱣ ᱮᱫᱟ᱾ ᱮᱱᱠᱷᱟᱱ ᱜᱚᱢᱠᱮ, ᱚᱠᱛᱚ ᱦᱚᱸ ᱟᱭᱢᱟ ᱜᱟᱱ ᱦᱩᱭᱩᱜ ᱠᱟᱱᱟ, ᱠᱩᱠᱞᱤ ᱦᱚᱸ ᱟᱹᱰᱤ ᱜᱟᱱ ᱨᱟᱠᱟᱵ ᱠᱟᱱᱟ, ᱮᱱᱠᱷᱟᱱ ᱦᱟᱯᱮᱱ ᱫᱤᱱ ᱨᱮ ᱟᱨᱦᱚᱸ ᱱᱚᱣᱟ ᱠᱚ ᱤᱫᱤ ᱠᱟᱛᱮ ᱜᱟᱞᱢᱟᱨᱟᱣ ᱜᱟᱞᱚᱪ ᱮᱠᱟᱞ ᱜᱮ ᱞᱟᱹᱠᱛᱤ ᱠᱟᱱᱟ᱾ ᱚᱱᱟ ᱥᱟᱶᱛᱮ ᱟᱯᱮ ᱠᱚᱦᱚᱸ ᱫᱤᱥ ᱦᱩᱫᱤᱥ ᱛᱟᱵᱚᱱ ᱯᱮ ᱱᱚᱣᱟ ᱠᱚ ᱤᱫᱤ ᱠᱟᱛᱮ ᱛᱤᱱᱟᱹᱜ ᱴᱟ ᱵᱮᱥᱚᱜ ᱠᱟᱱᱟ, ᱵᱟᱹᱲᱤᱡᱚᱜ ᱠᱟᱱᱟ᱾ ᱟᱭᱢᱟ ᱜᱟᱱ ᱠᱩᱠᱞᱤ ᱨᱟᱠᱟᱵ ᱠᱟᱱ ᱫᱟᱨᱟᱭ ᱛᱮᱜᱮ ᱛᱮᱦᱮᱧᱟᱜ ᱱᱚᱣᱟ ᱞᱟᱹᱠᱛᱤᱭᱟᱱᱟᱜ ᱵᱷᱤᱰᱤᱭᱳ ᱟᱬᱜᱚ ᱦᱩᱭᱮᱱᱟ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱠᱚ ᱛᱮᱦᱮᱧ ᱞᱮᱠᱟᱱᱟᱜ ᱥᱤᱪᱩᱭᱮᱥᱚᱱ ᱨᱮ ᱪᱮᱫ ᱫᱤᱥ ᱦᱩᱫᱤᱥ ᱮᱢ ᱯᱟᱥᱱᱟᱣ ᱟᱠᱚᱣᱟ? ᱢᱩᱪᱟᱹᱫ ᱨᱮ ᱱᱚᱣᱟ ᱜᱮ ᱡᱮ ᱟᱵᱚᱣᱟᱜ ᱡᱟᱦᱟᱸ ᱫᱷᱚᱨᱚᱢ ᱠᱟᱱᱟ, ᱵᱚᱸᱜᱟ ᱵᱩᱨᱩ ᱠᱟᱱᱟ, ᱚᱱᱟ ᱵᱚ ᱵᱟᱰᱟᱭᱟ, ᱟᱯᱱᱟᱨ ᱛᱮ ᱵᱟᱰᱟᱭ ᱨᱮᱭᱟᱜ ᱵᱚ ᱠᱩᱨᱩᱢᱩᱴᱩᱭᱟ᱾ ᱟᱵᱚᱨᱮᱱ ᱠᱷᱟᱢ ᱠᱷᱩᱱᱴᱤ ᱠᱚ ᱦᱮᱱᱟᱜ ᱠᱚᱣᱟ ᱡᱚᱛᱚ ᱟᱛᱳ ᱨᱮ, ᱩᱱᱠᱩ ᱠᱚᱴᱷᱮᱱ ᱵᱚ ᱵᱟᱲᱟᱭᱟ᱾ ᱥᱮᱴᱮᱨᱚᱜᱼᱟ ᱵᱚ, ᱚᱱᱠᱟᱱᱟᱜ ᱡᱟᱭᱜᱟ ᱨᱮᱵᱚ ᱥᱮᱴᱮᱨᱚᱜ, ᱥᱮᱞᱮᱫᱚᱜ, ᱛᱚᱵᱮ ᱟᱹᱱᱤᱡ ᱵᱚ ᱪᱮᱫᱟ ᱟᱨ ᱟᱵᱚᱨᱮᱱ ᱜᱤᱫᱽᱨᱟᱹ ᱦᱚᱸ ᱡᱮᱢᱚᱱ ᱚᱱᱟ ᱡᱤᱱᱤᱥ ᱠᱚ ᱪᱮᱫ᱾ ᱟᱨ ᱡᱚᱛᱚ ᱦᱚᱲ ᱴᱷᱮᱱ ᱱᱚᱣᱟ ᱜᱮ ᱱᱮᱦᱚᱨ ᱡᱮ ᱱᱚᱝᱠᱟᱱᱟᱜ ᱠᱟᱛᱷᱟ ᱡᱩᱫᱤ ᱟᱯᱮ ᱦᱚᱸᱯᱮ ᱵᱟᱰᱟᱭᱟ, ᱛᱚ ᱵᱟᱰᱟᱭ ᱦᱚᱪᱚ ᱵᱚᱱ ᱯᱮ, ᱡᱮᱢᱚᱱ ᱡᱚᱛᱚ ᱦᱚᱲ ᱠᱚ ᱵᱟᱰᱟᱭ ᱛᱟᱵᱚᱱ᱾ ᱟᱨ ᱱᱚᱣᱟ ᱥᱚᱝᱠᱨᱚᱢᱚᱱ ᱠᱷᱚᱡ, ᱡᱟᱦᱟᱸ ᱫᱚ ᱠᱷᱟᱹᱞᱤ ᱩᱫᱩᱜᱚᱜ ᱢᱚᱛᱚᱡ ᱨᱮᱫᱚ ᱟᱞᱚ ᱵᱚ ᱛᱟᱦᱮᱱ, ᱢᱟᱱᱟᱣ ᱵᱟᱛᱟᱣ ᱨᱮᱵᱚ ᱛᱟᱦᱮᱱ᱾ ᱱᱤᱭᱟᱹ ᱜᱮ ᱢᱮᱱ ᱠᱟᱛᱮ᱾ ᱮᱠᱟᱞ, ᱟᱭᱢᱟ ᱥᱟᱨᱦᱟᱣ᱾ ᱛᱮᱦᱮᱧ ᱟᱹᱰᱤ ᱱᱟᱯᱟᱭ ᱵᱩᱡᱷᱟᱹᱣ ᱮᱱᱟ᱾ ᱛᱮᱦᱮᱧ ᱟᱵᱚ ᱥᱟᱶᱛᱮ ᱫᱩᱢᱠᱟ ᱫᱤᱥᱚᱢ ᱠᱷᱚᱱᱟᱜ ᱡᱚᱯᱲᱟᱣ ᱨᱮ ᱛᱟᱦᱮᱸ ᱠᱟᱱᱟᱭ ᱡᱟᱦᱟᱸ ᱫᱚ ᱥᱚᱨᱚᱛ ᱪᱚᱱᱫᱨᱚ ᱥᱚᱨᱮᱱ ᱜᱚᱢᱠᱮ᱾ ᱟᱹᱰᱤ ᱱᱟᱯᱟᱭ ᱵᱩᱡᱷᱟᱹᱣ ᱮᱱᱟ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱚᱱᱟ ᱥᱟᱶᱛᱮ ᱛᱮᱦᱮᱧ ᱡᱟᱦᱟᱸ ᱞᱮᱠᱟ ᱠᱟᱛᱷᱟ ᱠᱚ ᱜᱩᱨᱞᱟᱹᱣ ᱟᱹᱪᱩᱨᱚᱜ ᱠᱟᱱᱟ, ᱛᱮᱦᱮᱧ ᱡᱟᱦᱟᱸ ᱞᱮᱠᱟ ᱵᱷᱤᱰᱤᱭᱳ ᱠᱚ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱱᱚᱣᱟ ᱠᱚ ᱤᱫᱤ ᱠᱟᱛᱮ ᱢᱤᱫ ᱵᱟᱨ ᱠᱟᱛᱷᱟ ᱫᱚᱦᱚ ᱞᱟᱹᱜᱤᱫ ᱛᱮ ᱥᱮ ᱥᱳᱥᱟᱞ ᱢᱮᱥᱮᱡᱽ ᱮᱢ ᱞᱟᱹᱜᱤᱫ ᱛᱮ ᱟᱭᱢᱟ ᱥᱟᱨᱦᱟᱣ ᱜᱚᱢᱠᱮ᱾ ᱮᱱᱠᱷᱟᱱ ᱦᱤᱡᱩᱜ ᱠᱟᱱ ᱫᱤᱱ ᱨᱮ ᱟᱨᱦᱚᱸ ᱞᱮ ᱱᱮᱣᱛᱟ ᱵᱤᱱᱟ, ᱟᱥᱚᱜ ᱟᱞᱮ ᱟᱹᱵᱤᱱ ᱥᱮᱴᱮᱨ ᱵᱤᱱ ᱛᱟᱦᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨ ᱟᱯᱮ ᱠᱚᱣᱟᱜ ᱪᱮᱫ ᱫᱤᱥ ᱦᱩᱫᱤᱥ ᱠᱟᱱᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱡᱚᱦᱟᱨ ᱟᱨ ᱢᱤᱫ ᱫᱷᱟᱣ ᱛᱮ᱾